ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱟᱞᱵᱚᱢ ᱛᱟᱺᱜᱤ ᱨᱮ ᱟᱹᱰᱤ ᱜᱟᱱ ᱦᱚᱲ ᱠᱚ ᱛᱟᱦᱮᱸ ᱠᱟᱱᱟ, ᱡᱟᱦᱟᱸ ᱠᱚ ᱞᱟᱹᱭᱮᱫ ᱛᱟᱦᱮᱸᱜᱼᱟ, ᱠᱚᱢᱮᱱᱴ ᱮᱫ ᱛᱟᱦᱮᱸᱜ ᱟᱠᱚ, ᱛᱤᱥᱚᱜ ᱨᱤᱞᱤᱡᱚᱜᱼᱟ, ᱛᱤᱥᱚᱜ ᱨᱤᱞᱤᱡᱚᱜᱼᱟ, ᱯᱷᱩᱞ ᱵᱷᱤᱰᱤᱭᱳ ᱛᱤᱥᱚᱜ ᱦᱤᱡᱩᱜᱼᱟ᱾ ᱪᱮᱫᱟᱜ ᱥᱮ ᱯᱨᱳᱢᱳ ᱵᱷᱤᱰᱤᱭᱳ ᱡᱟᱦᱟᱸᱧ ᱟᱲᱟᱜ ᱞᱮᱜᱼᱟ, ᱚᱱᱟ 1 ᱞᱟᱠᱷ ᱦᱚᱲ ᱠᱚ ᱧᱮᱞ ᱥᱮᱴᱮᱨ ᱠᱟᱜᱼᱟ᱾ ᱛᱚ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱡᱮᱦᱳ 1 ᱞᱟᱠᱷ ᱦᱚᱲ ᱟᱯᱮ ᱫᱩᱞᱟᱹᱲ ᱯᱮ ᱪᱟᱞ ᱠᱮᱫ ᱛᱟᱵᱚᱱᱟ ᱯᱨᱳᱢᱳ ᱵᱷᱤᱰᱤᱭᱳ ᱨᱮ᱾ ᱛᱚ ᱟᱹᱰᱤ ᱟᱹᱰᱤ ᱥᱟᱨᱦᱟᱣ ᱯᱟᱱᱟᱢᱚᱬᱤ ᱯᱨᱚᱰᱟᱠᱥᱚᱱ ᱯᱟᱥᱴᱟ ᱠᱷᱚᱡ ᱟᱨ BS entertainment ᱯᱟᱥᱴᱟ ᱠᱷᱚᱡ᱾ ᱛᱚ ᱱᱚᱣᱟ ᱵᱷᱤᱰᱤᱭᱳ ᱨᱮᱫᱚ ᱦᱟᱸᱜ ᱱᱤᱱᱟᱹᱜ ᱠᱟᱛᱮᱧ ᱞᱟᱹᱭ ᱥᱚᱫᱚᱨᱟ᱾ ᱡᱟᱦᱟᱸ ᱛᱟᱺᱜᱤ ᱨᱮᱯᱮ ᱛᱟᱦᱮᱸ ᱠᱟᱱᱟ, ᱚᱱᱟ ᱫᱤᱱ ᱫᱚ ᱠᱷᱟᱛᱟᱢ ᱮᱱᱟ᱾ ᱢᱮᱱᱫᱚ ᱛᱮᱦᱮᱧ ᱥᱮᱛᱟᱜ 6 ᱵᱟᱡᱮ ᱨᱤᱞᱤᱡᱽ ᱦᱩᱭ ᱟᱠᱟᱱᱟ ᱚᱞᱨᱮᱰᱤ᱾ ᱯᱟᱱᱚᱢᱚᱬᱤ ᱯᱨᱚᱰᱟᱠᱥᱚᱱ ᱨᱮ ᱧᱮᱞ ᱛᱟᱵᱚᱱ ᱯᱮ, ᱚᱸᱰᱮ ᱨᱤᱞᱤᱡᱽ ᱟᱠᱟᱱᱟ ᱠᱷᱟᱫ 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 ᱤᱧᱤᱧ ᱥᱤᱭᱳᱜ, ᱚᱱᱟ ᱨᱮᱱᱟᱜ ᱯᱷᱩᱞ ᱵᱷᱤᱰᱤᱭᱳ ᱡᱟᱦᱟᱸ ᱤᱧ ᱟᱨ ᱫᱤᱯᱟ ᱥᱤᱝ ᱛᱟᱹᱞᱤᱧ ᱞᱤᱧ ᱠᱚᱨᱟᱣ ᱠᱟᱜᱼᱟ᱾ ᱥᱮᱢᱤ ᱴᱨᱟᱰᱤᱥᱚᱱᱟᱞ ᱥᱮᱨᱮᱧ ᱠᱟᱱᱟ, ᱱᱤᱦᱟᱹᱛᱤ ᱯᱮ ᱠᱩᱥᱤᱭᱟᱜᱼᱟ ᱢᱮᱱᱛᱮ ᱟᱥᱟ ᱢᱮᱱᱟᱜᱼᱟ᱾ ᱪᱮᱫᱟᱜ ᱥᱮ ᱠᱟᱹᱴᱤᱡ ᱡᱷᱚᱛᱚ ᱨᱚᱠᱚᱢᱟᱜ ᱢᱚᱥᱞᱟ ᱞᱮ ᱥᱟᱢᱵᱟᱣ ᱠᱟᱜᱼᱟ, ᱡᱟᱦᱟᱸ ᱞᱮᱠᱟ ᱠᱚᱢᱮᱰᱤ ᱦᱚᱸ ᱠᱤᱪᱷᱩ ᱢᱮᱱᱟᱜᱼᱟ, ᱨᱳᱢᱟᱱᱴᱤᱠ ᱦᱚᱸ ᱠᱤᱪᱷᱩ ᱢᱮᱱᱟᱜ ᱠᱟᱜᱼᱟ, ᱰᱟᱱᱥ ᱠᱚᱦᱚᱸ ᱠᱤᱪᱷᱩ ᱜᱟᱱ ᱢᱮᱱᱟᱜ ᱠᱟᱜᱼᱟ, ᱵᱷᱟᱹᱜᱤ ᱵᱷᱟᱹᱜᱤ ᱠᱚᱢᱯᱳᱡᱽ ᱠᱟᱛᱮᱫ ᱮᱢ ᱦᱩᱭ ᱟᱠᱟᱱᱟ᱾ ᱛᱚ ᱱᱤᱦᱟᱹᱛᱤ ᱚᱱᱟ ᱠᱷᱟᱹᱛᱤᱨ ᱠᱩᱥᱤᱭᱟᱜ ᱯᱮ ᱢᱮᱱᱛᱮ ᱟᱞᱮᱭᱟᱜ ᱟᱥ ᱢᱮᱱᱟᱜᱼᱟ᱾ ᱴᱚᱯ ᱥᱤᱝᱜᱚᱨ ᱠᱚᱠᱚ ᱥᱮᱨᱮᱧ ᱠᱟᱜᱼᱟ, ᱜᱚᱝᱜᱟᱫᱷᱚᱨ ᱵᱤᱸᱫᱟᱬᱤ ᱛᱤᱠᱤᱱ, ᱩᱱᱠᱤᱱ ᱥᱟᱞᱟᱜ ᱢᱮᱱᱟᱜ ᱠᱤᱱᱟ ᱨᱩᱯᱟᱞᱤ ᱛᱤᱠᱤᱱ᱾ ᱟᱨ ᱞᱤᱨᱤᱠᱥ ᱫᱚ ᱦᱟᱸᱜ ᱜᱚᱝᱜᱟᱫᱷᱚᱨ ᱵᱤᱸᱫᱟᱬᱤ ᱛᱤᱠᱤᱱᱟᱜ ᱠᱟᱱᱟ᱾ ᱱᱚᱣᱟ ᱫᱚ ᱦᱟᱸᱜ SDM studio Berhampur ᱨᱮᱠᱚ ᱨᱮᱠᱚᱨᱰᱤᱝ ᱠᱟᱜᱼᱟ᱾ ᱛᱚ ᱱᱤᱦᱟᱹᱛᱤ ᱟᱨ ᱡᱟᱦᱟᱸᱭ ᱠᱚ ᱮᱱᱮᱡ ᱥᱟᱱᱟ ᱯᱮᱭᱟ ᱢᱟᱹᱭᱤᱠ ᱨᱮ ᱵᱟᱡᱟᱣ ᱠᱟᱛᱮ, ᱱᱤᱦᱟᱹᱛᱤ ᱯᱮ ᱮᱱᱮᱡ ᱫᱟᱲᱮᱭᱟᱜᱼᱟ᱾ ᱚᱱᱠᱟᱜᱮ ᱮᱱᱮᱡ ᱨᱤᱫᱤᱢ ᱥᱮᱨᱮᱧ ᱠᱟᱱᱟ ᱱᱚᱣᱟ ᱫᱚ ᱦᱟᱸᱜ᱾ ᱚᱱᱟ ᱠᱷᱟᱹᱛᱤᱨ ᱟᱯᱮ ᱠᱚᱣᱟᱜ ᱨᱤᱫᱤᱢ ᱧᱮᱞᱛᱮ ᱟᱯᱮ ᱠᱚ ᱮᱱᱮᱡ ᱟᱠᱷᱲᱟ ᱠᱚᱨᱮ ᱯᱮ ᱰᱮᱱᱥᱟ, ᱚᱱᱟ ᱵᱟᱠᱷᱨᱟ ᱦᱤᱥᱟᱹᱵ ᱛᱮᱦᱚᱸ ᱵᱮᱱᱟᱣ ᱟᱠᱟᱱᱟ ᱱᱚᱣᱟ ᱥᱮᱨᱮᱧ᱾ ᱟᱨ ᱡᱟᱛᱨᱟ ᱥᱤᱡᱤᱱ ᱡᱟᱦᱟᱸᱭ ᱠᱚ ᱦᱟᱸᱜ ᱱᱤᱭᱟᱹ ᱫᱷᱟᱣ ᱡᱟᱛᱨᱟ ᱠᱚᱨᱮ ᱯᱮ ᱰᱟᱱᱥᱟ, ᱱᱚᱣᱟ ᱥᱮᱨᱮᱧ ᱟᱯᱮ ᱯᱮ ᱤᱭᱩᱡᱽ ᱫᱟᱲᱮᱭᱟᱜᱼᱟ, ᱢᱮᱱᱫᱚ ᱰᱟᱱᱥ ᱫᱟᱲᱮᱭᱟᱜᱼᱟ ᱯᱮ᱾ ᱪᱮᱫᱟᱜ ᱥᱮ ᱚᱱᱟ ᱞᱮᱵᱩᱞ ᱛᱮ ᱵᱮᱱᱟᱣ ᱟᱠᱟᱱᱟ, ᱤᱱᱟᱹᱜ ᱥᱯᱤᱰ ᱛᱮ ᱵᱮᱱᱟᱣ ᱟᱠᱟᱱᱟ, ᱡᱟᱦᱟᱸ ᱠᱤ ᱡᱟᱛᱨᱟ ᱯᱟᱹᱴᱤ ᱨᱮᱦᱚᱸ ᱰᱟᱱᱥ ᱜᱟᱱᱚᱜ ᱢᱟ᱾ ᱟᱯᱮ ᱡᱩᱫᱤ ᱯᱮ ᱪᱟᱦᱚ, ᱚᱸᱰᱮ ᱦᱚᱸᱯᱮ ᱰᱟᱱᱥ ᱫᱟᱲᱮᱭᱟᱜᱼᱟ᱾ ᱛᱚ ᱢᱚᱴᱟᱢᱩᱴᱤ ᱜᱚᱴᱟ ᱯᱟᱠᱟᱲ ᱧᱮᱞ ᱟᱛᱮᱫ ᱜᱮ ᱦᱟᱸᱜ ᱡᱷᱚᱛᱚ ᱦᱚᱲᱟᱜ ᱢᱚᱱᱮ ᱠᱩᱥᱤ ᱞᱮᱠᱟᱛᱮ ᱦᱟᱸᱜ ᱱᱚᱣᱟ ᱥᱮᱨᱮᱧ ᱵᱮᱱᱟᱣ ᱟᱠᱟᱱᱟ᱾ ᱟᱨ ᱚᱱᱠᱟ ᱛᱮᱜᱮ ᱦᱟᱸᱜ ᱡᱷᱚᱛᱚ ᱦᱚᱲᱟᱜ ᱢᱚᱱᱮ ᱠᱩᱥᱤ ᱞᱮᱠᱟ ᱛᱮᱜᱮ ᱟᱞᱵᱚᱢ ᱦᱚᱸ ᱵᱮᱱᱟᱣ ᱟᱠᱟᱱᱟ, ᱵᱷᱤᱡᱩᱣᱟᱞ ᱦᱟᱸᱜ᱾ ᱴᱷᱤᱠ ᱜᱮᱭᱟ, ᱛᱚᱵᱮ ᱧᱮᱞ ᱛᱟᱵᱚᱱ ᱯᱮ᱾ ᱟᱨ ᱱᱚᱣᱟ ᱥᱩᱴᱤᱝ ᱚᱠᱛᱚ ᱡᱟᱦᱟᱸ ᱠᱚ ᱯᱷᱩᱴᱮᱡᱽ ᱠᱤᱪᱷᱩ ᱜᱟᱱ ᱵᱟᱹᱲᱛᱤ ᱞᱮᱱᱟ, ᱵᱟᱞᱮ ᱞᱟᱜᱟᱣ ᱠᱟᱜᱼᱟ ᱵᱷᱤᱰᱤᱭᱳ ᱨᱮ, ᱚᱱᱟ ᱠᱚᱫᱚ ᱮᱠᱥᱴᱨᱟ ᱯᱷᱩᱴᱮᱡᱽ ᱛᱟᱦᱮᱸ ᱠᱟᱱᱟ, ᱥᱚᱨᱴ ᱠᱚᱜ ᱠᱷᱟᱱ ᱞᱮ ᱞᱟᱜᱟᱣ ᱠᱮᱭᱟ᱾ ᱛᱚ ᱚᱱᱟ ᱠᱚ ᱠᱤᱪᱷᱩ ᱜᱟᱱ ᱱᱚᱣᱟ ᱵᱷᱤᱰᱤᱭᱳ ᱨᱮᱯᱮ ᱧᱟᱢ ᱫᱟᱲᱮᱭᱟᱜ ᱛᱟᱵᱚᱱᱟ BS entertainment ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱟᱹᱞᱤᱧᱟᱜ ᱨᱤᱭᱟᱠᱥᱚᱱ ᱥᱚᱴ ᱠᱤᱪᱷᱩ ᱜᱟᱱ ᱦᱟᱛᱟᱣ ᱦᱩᱭ ᱞᱮᱱᱟ᱾ ᱱᱚᱣᱟ ᱠᱚᱫᱚ ᱛᱟᱞᱟᱨᱮ ᱛᱟᱞᱟᱨᱮ ᱤᱭᱩᱡᱽ ᱦᱩᱭ ᱠᱚᱜᱼᱟ, ᱢᱮᱱᱠᱷᱟᱱ ᱡᱮᱦᱮᱛᱩ ᱰᱟᱱᱥ ᱨᱤᱫᱤᱢ ᱥᱮᱨᱮᱧ ᱠᱟᱱᱟ, ᱚᱱᱟ ᱠᱷᱟᱹᱛᱤᱨ ᱰᱤᱥᱟᱭᱤᱰ ᱦᱩᱭᱱᱟ ᱡᱮ ᱛᱟᱞᱟᱨᱮ ᱱᱚᱣᱟ ᱠᱚ ᱵᱟᱵᱚᱱ ᱮᱢᱟ᱾ ᱛᱚ ᱚᱱᱠᱟ ᱵᱷᱟᱹᱵᱤ ᱵᱟᱲᱟ ᱠᱟᱛᱮᱫ ᱦᱟᱸᱜ ᱞᱮ ᱠᱚᱢᱯᱞᱤᱴ ᱠᱮᱜᱼᱟ ᱮᱰᱤᱴᱤᱝ ᱠᱚ᱾ ᱛᱚ ᱢᱚᱴᱟᱢᱩᱴᱤ ᱱᱚᱣᱟ ᱠᱚᱫᱚ ᱵᱟᱞᱮ ᱤᱭᱩᱡᱽ ᱠᱟᱜᱼᱟ, ᱱᱚᱣᱟ ᱵᱚᱫᱚᱞ ᱛᱮ ᱮᱴᱟᱜᱟᱜ ᱯᱷᱩᱴᱮᱡᱽ ᱛᱟᱦᱮᱸ ᱠᱟᱱ ᱛᱟᱞᱮᱭᱟ, ᱚᱱᱟ ᱠᱚᱞᱮ ᱤᱭᱩᱡᱽ ᱠᱟᱜᱼᱟ᱾ ᱵᱷᱟᱹᱜᱤ ᱵᱷᱟᱹᱜᱤ ᱯᱷᱩᱴᱮᱡᱽ ᱛᱟᱦᱮᱸ ᱠᱟᱱᱟ, ᱚᱱᱟ ᱠᱷᱟᱹᱛᱤᱨ ᱱᱚᱣᱟ ᱛᱟᱞᱟᱨᱮ ᱵᱟᱞᱮ ᱥᱟᱢᱵᱟᱣ ᱞᱮᱜᱼᱟ᱾ ᱛᱚ ᱡᱩᱫᱤ ᱥᱚᱨᱴ ᱠᱚᱜ ᱛᱟᱞᱮᱭᱟ ᱟᱨ ᱵᱟᱝ ᱡᱩᱫᱤ ᱠᱟᱹᱴᱤᱡ ᱠᱚᱢ ᱧᱚᱜ ᱞᱮ ᱵᱩᱡᱷᱟᱹᱣ ᱠᱮᱭᱟ ᱟᱞᱮᱭᱟᱜ ᱥᱤᱱ ᱠᱚ, ᱛᱚᱵᱮ ᱚᱱᱟ ᱠᱮᱥ ᱨᱮ ᱱᱚᱣᱟ ᱞᱮ ᱤᱭᱩᱡᱽ ᱠᱮᱭᱟ ᱦᱩᱱᱟᱹᱝ᱾ ᱛᱚ ᱱᱚᱝᱠᱟ ᱜᱮ ᱦᱤᱨᱳᱭᱤᱱ ᱛᱤᱠᱤᱱᱟᱜ ᱦᱚᱸ ᱢᱮᱱᱟᱜ ᱠᱟᱜᱼᱟ ᱢᱤᱫ ᱱᱚᱝᱠᱟᱱᱟᱜ ᱥᱚᱴ, ᱡᱟᱦᱟᱸ ᱠᱤ ᱩᱱᱠᱤᱱ ᱮᱠᱞᱟ ᱟᱹᱠᱤᱱ ᱨᱤᱭᱟᱠᱥᱚᱱ ᱠᱤᱱ ᱮᱢ ᱠᱟᱜᱼᱟ, ᱚᱱᱟ ᱦᱚᱸᱵᱚᱱ ᱧᱮᱞ ᱫᱟᱲᱮᱭᱟᱜᱼᱟ᱾ ᱚᱱᱟ ᱥᱟᱞᱟᱜ ᱛᱮ ᱟᱨ ᱢᱤᱫ ᱥᱚᱴ ᱚᱱᱠᱟ ᱜᱮ ᱦᱟᱸᱜ ᱮᱠᱥᱴᱨᱟ ᱥᱚᱴ ᱞᱮ ᱦᱟᱛᱟᱣ ᱞᱮᱜᱼᱟ, ᱚᱱᱟ ᱫᱚ ᱵᱟᱹᱫᱽ ᱨᱮ, ᱚᱱᱟ ᱫᱚ ᱦᱟᱸᱜ ᱜᱨᱩᱯ ᱥᱟᱞᱟᱜ ᱛᱮ ᱛᱟᱦᱮᱸ ᱠᱟᱱᱟ, ᱚᱱᱟ ᱦᱚᱸ ᱚᱱᱠᱟ ᱜᱮ ᱵᱟᱞᱮ ᱤᱭᱩᱡᱽ ᱠᱟᱜᱼᱟ ᱚᱠᱟ ᱨᱮᱦᱚᱸ᱾ ᱚᱱᱟ ᱫᱚ ᱦᱟᱸᱜ ᱥᱴᱳᱨᱤ ᱵᱟᱠᱷᱨᱟ ᱦᱟᱛᱟᱣ ᱦᱩᱭ ᱞᱮᱱᱟ, ᱢᱮᱱᱠᱷᱟᱱ ᱚᱱᱠᱟ ᱥᱴᱳᱨᱤ ᱟᱞᱮ ᱢᱤᱭᱩᱡᱤᱠ ᱥᱚᱨᱴ ᱮᱱ ᱛᱟᱞᱮᱭᱟ, ᱡᱟᱦᱟᱸ ᱯᱚᱨᱮ ᱚᱱᱟ ᱵᱟᱞᱮ ᱤᱭᱩᱡᱽ ᱫᱟᱲᱮᱭᱟᱜᱼᱟ᱾ ᱟᱨ ᱢᱤᱭᱩᱡᱤᱠ ᱱᱚᱣᱟ ᱠᱷᱟᱹᱛᱤᱨ ᱥᱚᱨᱴ ᱮᱱᱟ, ᱱᱚᱣᱟ ᱥᱯᱤᱰ ᱥᱮᱨᱮᱧ ᱠᱟᱱᱟ, ᱟᱨ ᱞᱚᱜᱚᱱ ᱫᱷᱟᱨᱟ ᱯᱟᱨᱚᱢᱚᱜ ᱠᱟᱱᱟ ᱡᱚᱠᱷᱚᱱ ᱥᱮᱨᱮᱧ, ᱟᱨ ᱛᱟᱞᱟ ᱠᱚᱨᱮ ᱟᱰ ᱵᱟᱭ ᱜᱟᱱᱚᱜ ᱠᱟᱱᱟ, ᱪᱮᱫᱟᱜ ᱥᱮ ᱚᱱᱟ ᱵᱟᱠᱷᱨᱟ ᱦᱚᱸ ᱟᱞᱮ ᱮᱴᱟᱜ ᱥᱚᱴ ᱛᱟᱦᱮᱸ ᱠᱟᱱ ᱛᱟᱞᱮᱭᱟ ᱵᱷᱟᱹᱜᱤ ᱵᱷᱟᱹᱜᱤ ᱥᱤᱴ, ᱚᱱᱟ ᱠᱚᱞᱮ ᱞᱟᱜᱟᱣ ᱠᱮᱜᱼᱟ ᱟᱨ ᱱᱚᱣᱟ ᱫᱚᱞᱮ ᱨᱤᱡᱮᱠᱴ ᱠᱮᱜᱼᱟ᱾ ᱟᱨ ᱱᱤᱛᱚᱜ ᱱᱚᱜᱼᱚᱭ ᱦᱤᱨᱳᱭᱤᱱ ᱯᱮ ᱧᱮᱞᱮ ᱠᱟᱱ ᱛᱟᱵᱚᱱᱟ, ᱫᱤᱯᱟ ᱥᱤᱝ ᱛᱤᱠᱤᱱ, ᱱᱩᱠᱤᱱᱟᱜ ᱱᱚᱣᱟ ᱫᱚ ᱦᱟᱸᱜ ᱥᱤᱝᱜᱮᱞ ᱥᱚᱴ ᱪᱟᱞᱟᱜ ᱠᱟᱱᱟ, ᱟᱨ ᱵᱟᱝ ᱱᱚᱣᱟ ᱫᱚ ᱦᱟᱸᱜ ᱨᱤᱭᱟᱠᱥᱚᱱ ᱥᱚᱴ, ᱮᱠᱥᱯᱨᱮᱥᱚᱱ, ᱡᱟᱦᱟᱸ ᱯᱷᱮᱥᱤᱭᱟᱞ ᱮᱠᱥᱯᱨᱮᱥᱚᱱ ᱧᱮᱞᱮᱫ ᱠᱤᱱ ᱛᱟᱵᱚᱱᱟᱯᱮ, ᱟᱹᱰᱤ ᱪᱮᱦᱨᱟ ᱠᱤᱱ ᱜᱟᱱ ᱫᱟᱲᱮᱭᱟᱜᱼᱟ᱾ ᱱᱩᱠᱤᱱᱟᱜ ᱠᱳᱣᱟᱞᱤᱴᱤ ᱢᱤᱫᱴᱟᱝ ᱵᱷᱮᱜᱟᱨ ᱜᱮᱭᱟ᱾ ᱟᱨ ᱰᱟᱱᱥ ᱦᱚᱸ ᱵᱷᱟᱹᱜᱤ ᱱᱩᱠᱤᱱᱟᱜ ᱠᱟᱹᱴᱤᱡ ᱯᱷᱞᱮᱠᱥᱤᱵᱤᱞᱤᱴᱤ ᱢᱮᱱᱟᱜ ᱠᱟᱜᱼᱟ᱾ ᱟᱯᱮ ᱚᱱᱟ ᱟᱞᱵᱚᱢ ᱯᱷᱩᱞ ᱵᱷᱤᱰᱤᱭᱳ ᱯᱮ ᱧᱮᱞ ᱞᱮᱠᱷᱟᱱ ᱜᱮᱯᱮ ᱴᱷᱤᱠᱟᱹ ᱫᱟᱲᱮᱭᱟᱜᱼᱟ᱾ ᱢᱟᱲᱟᱝ ᱠᱷᱚᱡ ᱦᱚᱸ ᱱᱩᱠᱤᱱ ᱫᱚ ᱯᱚᱯᱩᱞᱟᱨᱤᱴᱤ ᱢᱮᱱᱟᱜ ᱛᱟᱹᱠᱤᱱᱟ, ᱢᱟᱲᱟᱝ ᱠᱷᱚᱡ, ᱟᱹᱰᱤ ᱢᱟᱲᱟᱝ ᱠᱷᱚᱡ ᱦᱤᱨᱳᱭᱤᱱ ᱠᱤᱱ ᱠᱚᱨᱟᱣ ᱟᱹᱜᱩ ᱠᱟᱜᱼᱟ᱾ ᱛᱚ ᱚᱱᱟ ᱦᱤᱥᱟᱹᱵ ᱛᱮ ᱱᱩᱠᱤᱱᱟᱜ ᱰᱟᱱᱥ ᱠᱚ ᱡᱮᱦᱮᱛᱩ ᱵᱷᱟᱹᱜᱤ ᱧᱚᱜ ᱞᱤᱧ ᱵᱩᱡᱷᱟᱹᱣ ᱧᱚᱜᱟ, ᱚᱱᱟ ᱠᱷᱟᱹᱛᱤᱨ ᱱᱩᱠᱤᱱ ᱜᱮ ᱱᱚᱣᱟ ᱟᱞᱵᱚᱢ ᱵᱟᱠᱷᱨᱟ ᱫᱚ ᱫᱚᱦᱚ ᱦᱩᱭᱱᱟ᱾ ᱛᱚ ᱧᱮᱞ ᱛᱟᱵᱚᱱ ᱯᱮ ᱦᱟᱸᱜ ᱯᱟᱱᱟᱢᱚᱬᱤ ᱯᱨᱚᱰᱟᱠᱥᱚᱱ ᱨᱮ᱾ ᱡᱟᱦᱟᱸᱭ ᱠᱚ ᱡᱩᱫᱤ ᱱᱤᱛᱚᱜ ᱫᱷᱟᱹᱵᱤᱡ ᱟᱹᱣᱨᱤ ᱯᱮ ᱧᱮᱞᱟ, ᱱᱤᱦᱟᱹᱛᱤ ᱯᱮ ᱴᱷᱤᱠᱟᱹ ᱫᱟᱲᱮᱭᱟᱜ ᱛᱟᱵᱚᱱᱟ ᱦᱟᱸᱜ ᱚᱠᱟ ᱞᱮᱠᱟ ᱱᱩᱠᱤᱱᱟᱜ ᱰᱟᱱᱥ ᱢᱮᱱᱟᱜ ᱠᱟᱜᱼᱟ᱾ ᱟᱨ ᱟᱹᱞᱤᱧᱟᱜ ᱢᱟ ᱦᱟᱸᱜ ᱯᱮ ᱵᱟᱲᱟᱭ ᱜᱮ ᱛᱟᱵᱚᱱᱟ, ᱠᱚᱢᱮᱰᱤ ᱯᱮᱴᱟᱨᱱ ᱰᱟᱱᱥ᱾ ᱛᱚ ᱤᱱᱠᱟᱹ ᱜᱮ ᱦᱟᱸᱜ ᱱᱚᱣᱟ ᱨᱮᱦᱚᱸ ᱞᱤᱧ ᱰᱟᱱᱥ ᱠᱟᱜᱼᱟ᱾ ᱮᱠᱥᱴᱨᱟ ᱫᱚ ᱦᱟᱸᱜ ᱪᱮᱫ ᱦᱚᱸ ᱵᱟᱝᱟ, ᱤᱱᱠᱟᱹ ᱠᱚᱢᱮᱰᱤ ᱥᱴᱟᱭᱤᱞ ᱛᱮᱜᱮ ᱦᱟᱸᱜ ᱞᱤᱧ ᱰᱟᱱᱥ ᱵᱟᱲᱟ ᱠᱟᱜᱼᱟ᱾ ᱟᱨ ᱱᱩᱠᱩ ᱱᱤᱛ ᱯᱮ ᱧᱮᱞ ᱫᱟᱲᱮᱭᱟᱠᱚ ᱠᱟᱱ ᱛᱟᱵᱚᱱᱟ, ᱟᱨ ᱱᱩᱠᱩ ᱫᱚ ᱦᱟᱸᱜ ᱜᱨᱩᱯ ᱠᱚᱲᱟ ᱠᱚ᱾ ᱟᱨ ᱱᱩᱠᱩ ᱜᱨᱩᱯ ᱠᱚᱲᱟ ᱫᱚ ᱦᱟᱸᱜ ᱠᱚ ᱦᱩᱭᱩᱜ ᱠᱟᱱᱟ ᱟᱵᱚ ᱠᱷᱩᱱᱴᱟᱹ ᱨᱤᱱ, ᱱᱩᱠᱩ ᱫᱚ ᱦᱟᱸᱜ ᱥᱟᱜᱮᱱ ᱥᱟᱨᱱᱟ ᱰᱟᱱᱥ ᱜᱨᱩᱯ ᱨᱤᱱ᱾ ᱛᱚ ᱡᱚᱭᱚᱱᱛᱚ ᱩᱱᱠᱩᱭᱤᱡ ᱞᱤᱰᱟᱨ, ᱱᱩᱠᱩ ᱡᱚᱭᱚᱱᱛᱚ᱾ ᱛᱚ ᱟᱨ ᱱᱩᱠᱩ ᱠᱩᱲᱤ ᱠᱚᱦᱚᱸ ᱚᱱᱟ ᱜᱨᱩᱯ ᱨᱤᱱ ᱜᱮ᱾ ᱛᱚ ᱱᱚᱣᱟ ᱥᱚᱴ ᱫᱚ ᱦᱟᱸᱜ ᱦᱩᱭᱩᱜ ᱠᱟᱱᱟ ᱛᱚᱲᱟ ᱠᱚᱞᱮ ᱛᱩᱫ ᱵᱟᱲᱟ ᱠᱮᱜᱼᱟ᱾ ᱛᱚ ᱫᱚᱢᱮ ᱰᱷᱮᱨ ᱜᱮ ᱛᱚᱲᱟ ᱫᱚᱞᱮ ᱛᱩᱫ ᱠᱮᱜᱼᱟ, ᱢᱮᱱᱠᱷᱟᱱ ᱱᱚᱰᱮ ᱡᱟᱦᱟᱸᱭᱟᱜ ᱜᱮ ᱦᱟᱸᱜ ᱵᱟᱹᱫᱽ ᱠᱟᱱᱟ, ᱠᱷᱩᱵ ᱞᱟᱵᱷ ᱨᱮᱠᱚ ᱛᱟᱦᱮᱸᱭᱮᱱᱟ ᱱᱩᱠᱩ᱾ ᱤᱱᱟᱹ ᱛᱟᱞᱟ ᱜᱷᱚᱱᱴᱟ ᱜᱟᱱ ᱫᱚᱠᱚ ᱛᱩᱫ ᱠᱮᱜᱼᱟ᱾ ᱟᱞᱮ ᱡᱚᱠᱷᱚᱱ ᱥᱚᱴ ᱞᱮ ᱦᱟᱛᱟᱣᱮᱫ ᱛᱟᱦᱮᱸᱫ, ᱟᱞᱮ ᱠᱚᱲᱟᱣᱟᱜ ᱥᱚᱴ ᱡᱚᱠᱷᱚᱱ ᱪᱟᱞᱟᱜ ᱠᱟᱱ ᱛᱟᱦᱮᱸᱫ, ᱤᱱᱟᱹ ᱚᱠᱛᱚ ᱠᱩᱲᱤ ᱠᱚᱫᱚ ᱛᱚᱲᱟ ᱠᱚ ᱛᱩᱫᱮᱫ ᱛᱟᱦᱮᱸᱫᱼᱟ, ᱨᱤᱭᱮᱞ ᱨᱮᱜᱮ ᱠᱚ ᱛᱩᱫᱮᱫ ᱛᱟᱦᱮᱸᱫᱼᱟ, ᱟᱹᱰᱤᱜᱟᱱ ᱠᱚ ᱛᱩᱫ ᱠᱮᱜᱼᱟ᱾ ᱤᱱᱟᱹ ᱛᱟᱭᱚᱢ ᱦᱟᱸᱜ ᱠᱩᱲᱤᱭᱟᱜ ᱥᱚᱴ ᱡᱚᱠᱷᱚᱱ ᱪᱟᱞᱟᱣᱮᱱᱟ, ᱤᱱᱟᱹ ᱛᱟᱭᱚᱢ ᱦᱟᱸᱜ ᱵᱚᱱᱫ ᱟᱠᱟᱱᱟ ᱛᱚᱲᱟ ᱛᱩᱫ ᱫᱚ᱾ ᱟᱨ ᱱᱚᱣᱟ ᱫᱚ ᱥᱴᱳᱨᱤ ᱨᱮᱞᱮ ᱥᱟᱢᱵᱟᱣ ᱠᱮᱭᱟ ᱦᱩᱱᱟᱹᱝ ᱱᱚᱣᱟ ᱥᱚᱴ ᱫᱚ, ᱢᱮᱱᱠᱷᱟᱱ ᱥᱴᱳᱨᱤ ᱚᱱᱠᱟᱱᱟᱜ ᱵᱟᱝ ᱛᱟᱦᱮᱸ ᱠᱟᱱᱟ᱾ ᱥᱚᱨᱴ ᱢᱤᱭᱩᱡᱤᱠ ᱨᱮ ᱥᱚᱨᱴ ᱥᱴᱳᱨᱤ ᱞᱮ ᱥᱟᱢᱵᱟᱣ ᱠᱟᱜᱼᱟ᱾ ᱛᱚ ᱚᱱᱟ ᱥᱴᱳᱨᱤ ᱦᱚᱸ ᱴᱷᱤᱠ ᱜᱮ ᱵᱩᱡᱷᱟᱹᱜ ᱠᱟᱱᱟ᱾ ᱟᱨ ᱱᱚᱣᱟ ᱫᱚ ᱨᱳᱢᱟᱱᱴᱤᱠ ᱛᱮ ᱪᱟᱞᱟᱣ ᱠᱟᱜᱼᱟ ᱱᱚᱣᱟ ᱥᱴᱳᱨᱤ ᱫᱚ᱾ ᱟᱨ ᱵᱟᱹᱫᱽ ᱵᱟᱹᱭᱦᱟᱹᱲ ᱨᱮᱢᱟ ᱦᱟᱸᱜ ᱚᱱᱠᱟ ᱢᱟ ᱮᱴᱟᱜ ᱰᱟᱱᱥ ᱵᱤᱴ ᱠᱚᱞᱮ ᱩᱴᱷᱟᱹᱣ ᱠᱮᱜᱼᱟ᱾ ᱛᱚ ᱚᱱᱟ ᱠᱷᱟᱹᱛᱤᱨ ᱱᱚᱣᱟ ᱥᱴᱳᱨᱤᱭᱟᱜ ᱫᱚ ᱟᱫᱚ ᱵᱟᱞᱮ ᱫᱚᱦᱚ ᱞᱮᱜᱼᱟ᱾ ᱛᱚ ᱥᱴᱳᱨᱤᱭᱟᱜ ᱫᱚ ᱦᱟᱸᱜ ᱦᱟᱺᱰᱤ ᱵᱷᱟᱹᱴᱤ ᱨᱮ ᱢᱮᱱᱟᱜ ᱠᱟᱜᱼᱟ᱾ ᱦᱟᱺᱰᱤ ᱵᱷᱟᱹᱴᱤ ᱨᱮ ᱦᱟᱸᱜ ᱤᱧᱤᱧ ᱠᱟᱹᱴᱤᱡ ᱵᱩᱞ ᱢᱟᱛᱟᱞᱚᱜ ᱠᱟᱹᱱᱟᱹᱧ, ᱪᱮᱫᱟᱜ ᱥᱮ ᱴᱨᱟᱠᱴᱚᱨ ᱰᱨᱟᱭᱵᱷᱟᱨ ᱠᱟᱹᱱᱟᱹᱧ᱾ ᱛᱚ ᱦᱟᱺᱰᱤ ᱵᱷᱟᱹᱴᱤ ᱠᱚᱦᱚᱸᱧ ᱥᱮᱸᱫᱽᱨᱟ ᱧᱚᱜ ᱜᱮᱭᱟ᱾ ᱛᱚ ᱵᱩᱞ ᱢᱟᱛᱟᱞ ᱧᱚᱜ ᱠᱟᱛᱮᱫ ᱦᱟᱸᱜ ᱵᱟᱹᱦᱩ ᱛᱤᱧᱮ ᱜᱚᱦᱚᱲ ᱤᱫᱤ ᱠᱟᱹᱫᱤᱧᱟᱭ ᱚᱲᱟᱜ ᱛᱮ ᱦᱟᱸᱜ᱾ ᱚᱸᱰᱮ ᱠᱷᱚᱱ ᱤᱧ ᱫᱩᱧ ᱜᱩᱲᱫᱟᱹᱣ ᱞᱮᱱᱟ ᱦᱟᱺᱰᱤ ᱵᱷᱟᱹᱴᱤ ᱥᱩᱨ ᱨᱮ᱾ ᱟᱨ ᱦᱤᱨᱳᱭᱤᱱ ᱤᱱᱟᱹ ᱚᱠᱛᱚ ᱨᱮ ᱦᱟᱸᱜ ᱮ ᱧᱮᱞ ᱠᱟᱹᱫᱤᱧᱟᱭ᱾ ᱧᱮᱞ ᱠᱟᱛᱮᱫ ᱦᱟᱸᱜ ᱩᱱᱤ ᱴᱷᱤᱠᱟᱹ ᱠᱮᱜᱼᱟᱭ ᱡᱮ ᱱᱩᱭ ᱫᱚ ᱵᱩᱞ ᱢᱟᱛᱟᱞ ᱦᱚᱲ ᱠᱟᱱᱟᱭ, ᱟᱨ ᱵᱟᱝ ᱱᱩᱭ ᱫᱚ ᱮᱨᱟ ᱦᱚᱸ ᱦᱮᱱᱟᱭᱟ, ᱵᱟᱯᱞᱟ ᱠᱚᱲᱟ ᱠᱟᱱᱟᱭ, ᱮᱲᱮᱭ ᱢᱤᱛᱟᱹᱧ ᱠᱟᱱᱟᱭ᱾ ᱟᱨ ᱱᱩᱭ ᱨᱮᱱ ᱫᱚ ᱜᱤᱫᱽᱨᱟᱹ ᱠᱚᱦᱚᱸ ᱢᱮᱱᱟᱜ ᱠᱚᱣᱟ, ᱵᱟᱨᱭᱟ ᱯᱮᱭᱟ ᱜᱤᱫᱽᱨᱟᱹ ᱟᱯᱟᱛ ᱟᱠᱟᱱᱟᱭ᱾ ᱱᱚᱜᱼᱚᱭ ᱱᱚᱝᱠᱟ ᱦᱟᱸᱜ ᱚᱱᱟ ᱥᱴᱳᱨᱤ ᱨᱮ ᱢᱮᱱᱟᱜᱼᱟ, ᱯᱷᱩᱞ ᱟᱞᱵᱟᱢ ᱨᱮ ᱫᱮᱠᱷᱟᱣ ᱟᱠᱟᱱᱟ᱾ ᱛᱚ ᱤᱱᱟᱹ ᱛᱟᱭᱚᱢ ᱦᱟᱸᱜ ᱚᱱᱟ ᱥᱮᱨᱮᱧ ᱫᱟᱨᱟᱭ ᱛᱮ ᱱᱩᱭ ᱦᱟᱸᱜ ᱮ ᱮᱠᱥᱯᱨᱮᱥ ᱮᱜᱼᱟᱭ᱾ ᱚᱱᱟ ᱥᱮᱨᱮᱧ ᱚᱠᱛᱚ ᱦᱟᱸᱜ ᱤᱧ ᱦᱚᱸ ᱨᱤᱯᱞᱟᱭ ᱛᱮ ᱟᱨ ᱠᱤᱪᱷᱩ ᱞᱟᱭᱤᱱ ᱥᱮᱨᱮᱧ ᱦᱟᱸᱜ ᱤᱧ ᱥᱮᱨᱮᱧᱟᱭ ᱠᱟᱱᱟ, ᱡᱟᱦᱟᱸ ᱥᱮᱨᱮᱧ ᱫᱟᱨᱟᱭ ᱱᱩᱭ ᱦᱟᱸᱜ ᱮ ᱯᱷᱤᱫᱟ ᱧᱚᱜᱚᱜ ᱠᱟᱱᱟᱭ᱾ ᱯᱷᱤᱫᱟ ᱛᱟᱭᱚᱢ ᱟᱹᱞᱤᱧ ᱵᱷᱤᱛᱤᱨ ᱨᱮ ᱦᱟᱸᱜ ᱫᱩᱞᱟᱹᱲ ᱦᱩᱭᱩᱜ ᱠᱟᱱᱟ᱾ ᱱᱚᱝᱠᱟ ᱫᱩᱞᱟᱹᱲ ᱦᱩᱭᱩᱜ ᱠᱟᱱᱟ, ᱟᱹᱞᱤᱧ ᱫᱚ ᱦᱟᱸᱜ ᱟᱫᱚ ᱠᱟᱹᱢᱤ ᱠᱚ ᱵᱚᱱᱫ ᱠᱟᱛᱮᱫ ᱟᱲᱮ ᱥᱮᱫ ᱨᱮ ᱫᱩᱲᱩᱵ ᱠᱟᱛᱮᱫ ᱞᱤᱧ ᱫᱩᱞᱟᱹᱲᱮᱜᱼᱟ, ᱨᱚᱯᱚᱲ ᱠᱟᱱᱟᱞᱤᱧ, ᱫᱟᱠᱟ ᱠᱚᱞᱤᱧ ᱡᱚᱢᱮᱜᱼᱟ᱾ ᱴᱷᱤᱠ ᱱᱤᱭᱟᱹ ᱚᱠᱛᱚ ᱨᱮ ᱮᱨᱟ ᱛᱤᱧᱮ ᱦᱤᱡᱩᱜ ᱠᱟᱱᱟᱭ ᱫᱟᱠᱟ ᱟᱹᱜᱩ ᱠᱟᱛᱮᱫ ᱦᱟᱸᱜ, ᱫᱟᱠᱟ ᱟᱹᱜᱩᱧ ᱞᱟᱹᱭᱟᱫᱮ ᱛᱟᱦᱮᱸᱫᱼᱟ᱾ ᱡᱚᱠᱷᱚᱱᱮ ᱧᱮᱞ ᱠᱟᱜ ᱞᱤᱧᱟᱭ, ᱤᱱᱟᱹ ᱛᱟᱭᱚᱢ ᱦᱟᱸᱜ ᱮ ᱨᱟᱹᱜᱤ ᱟᱠᱟᱱᱟᱭ, ᱟᱫᱚ ᱫᱟᱞ ᱵᱟᱠᱷᱨᱟᱭ ᱠᱩᱫᱟᱹᱣ ᱠᱟᱜ ᱞᱤᱧᱟᱭ᱾ ᱟᱨ ᱟᱹᱞᱤᱧ ᱫᱚ ᱚᱱᱟ ᱵᱚᱛᱚᱨ ᱛᱮ ᱦᱟᱸᱜ ᱞᱤᱧ ᱫᱟᱹᱲ ᱠᱟᱜᱼᱟ᱾ ᱟᱫᱚ ᱫᱤᱯᱟ ᱛᱤᱠᱤᱱ ᱮᱴᱟᱜ ᱥᱮᱱ ᱠᱤᱱ ᱪᱟᱞᱟᱣᱮᱱᱟ, ᱤᱧ ᱫᱚ ᱦᱟᱸᱜ ᱴᱨᱟᱠᱴᱚᱨᱤᱧ ᱫᱮᱡ ᱮᱱᱛᱮ ᱚᱸᱰᱮ ᱛᱚ ᱜᱟᱛᱮ ᱠᱚ, ᱟᱸᱡᱚᱢ ᱠᱮᱫ ᱛᱟᱵᱚᱱᱟᱯᱮ ᱥᱴᱳᱨᱤ ᱠᱷᱟᱫ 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 ᱤᱧᱤᱧ ᱥᱤᱭᱳᱜ, ᱱᱚᱣᱟ ᱨᱮᱱᱟᱜ ᱥᱴᱳᱨᱤ ᱚᱠᱟ ᱞᱮᱠᱟ ᱛᱟᱦᱮᱸ ᱠᱟᱱᱟ᱾ ᱛᱚ ᱥᱚᱨᱴ ᱛᱤᱧ ᱞᱟᱹᱭᱟᱫ ᱯᱮ ᱛᱟᱵᱚᱱᱟ, ᱯᱷᱩᱞ ᱡᱩᱫᱤ ᱠᱚᱢᱯᱞᱤᱴᱞᱤ ᱵᱟᱲᱟᱭ ᱥᱟᱱᱟᱭᱮᱫ ᱯᱮᱭᱟ, ᱛᱚᱵᱮ ᱫᱚ ᱦᱟᱸᱜ ᱚᱱᱟ ᱵᱷᱤᱰᱤᱭᱳ ᱧᱮᱞ ᱦᱩᱭᱩᱜᱼᱟ᱾ ᱱᱚᱣᱟ ᱵᱷᱤᱰᱤᱭᱳ ᱧᱮᱞ ᱛᱮᱫᱚ ᱦᱟᱸᱜ ᱠᱚᱢᱯᱞᱤᱴ ᱵᱟᱯᱮ ᱵᱟᱲᱟᱭ ᱫᱟᱲᱮᱭᱟᱜ ᱛᱟᱵᱚᱱᱟ᱾ ᱚᱱᱟ ᱵᱷᱤᱰᱤᱭᱳ ᱧᱮᱞ ᱛᱟᱵᱚᱱ ᱯᱮ ᱦᱟᱸᱜ, ᱤᱱᱟᱹ ᱠᱷᱟᱱ ᱯᱮ ᱵᱟᱲᱟᱭ ᱫᱟᱲᱮᱭᱟᱜᱼᱟ ᱯᱷᱩᱞ ᱥᱴᱳᱨᱤ ᱫᱚ ᱪᱮᱫ ᱠᱟᱱᱟ᱾ ᱟᱨ ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱧ ᱛᱟᱵᱚᱱᱟ, ᱚᱠᱟ ᱞᱮᱠᱟ ᱜᱟᱱ ᱟᱠᱟᱱᱟ ᱵᱟᱝ ᱜᱟᱱ ᱟᱠᱟᱱᱟ᱾ ᱪᱮᱫᱟᱜ ᱥᱮ ᱟᱨᱦᱚᱸ ᱟᱜᱟᱢ ᱫᱤᱱ ᱨᱮ ᱟᱞᱮ ᱦᱟᱸᱜ ᱥᱩᱴᱤᱝ ᱟᱞᱮ ᱦᱟᱸᱜ ᱟᱞᱵᱟᱢ ᱠᱚ, ᱤᱱᱟᱹ ᱠᱷᱟᱱ ᱫᱚ ᱚᱱᱟ ᱦᱤᱥᱟᱹᱵ ᱛᱮ ᱚᱱᱠᱟᱱᱟᱜ ᱟᱞᱵᱟᱢ ᱠᱚᱞᱮ ᱵᱮᱱᱟᱣᱟ᱾ ᱡᱩᱫᱤ ᱦᱟᱸᱜ ᱟᱯᱮ ᱠᱚᱢᱮᱱᱴ ᱟᱯᱮ ᱵᱷᱟᱹᱜᱤ ᱧᱚᱜᱟᱜ ᱠᱤ ᱤᱧ ᱦᱟᱸᱜ ᱤᱧ ᱧᱮᱞ ᱠᱮᱜᱼᱟ, ᱤᱧᱟᱹᱜ ᱢᱚᱱᱮ ᱨᱮ ᱵᱚᱞᱚᱭᱮᱱᱟ ᱠᱤ ᱱᱚᱝᱠᱟᱱᱟᱜ ᱠᱚ ᱠᱷᱚᱡᱚᱜ ᱠᱟᱱᱟ, ᱱᱚᱝᱠᱟᱱᱟᱜ ᱠᱷᱟᱱ ᱫᱚ ᱦᱟᱸᱜ ᱵᱮᱥ ᱧᱚᱜᱚᱜᱼᱟ᱾ ᱛᱚ ᱟᱯᱮ ᱯᱮ ᱠᱚᱢᱮᱱᱴ ᱫᱟᱲᱮᱭᱟᱜᱼᱟ, ᱚᱱᱟ ᱫᱚ ᱦᱟᱸᱜ ᱯᱟᱵᱽᱞᱤᱠ ᱚᱯᱤᱱᱤᱭᱚᱱ ᱠᱟᱱᱟ, ᱟᱯᱮ ᱯᱮ ᱠᱚᱢᱮᱱᱴ ᱫᱟᱲᱮᱭᱟᱜᱼᱟ, ᱤᱧ ᱚᱱᱟ ᱯᱟᱲᱦᱟᱣ ᱠᱟᱛᱮᱫ ᱤᱧ ᱦᱟᱸᱜ ᱚᱱᱟ ᱦᱤᱥᱟᱹᱵ ᱛᱤᱧ ᱵᱮᱱᱟᱣᱟ, ᱤᱧ ᱦᱟᱸᱜ ᱚᱠᱛᱚ ᱠᱚ ᱧᱮᱞ ᱠᱟᱛᱮᱫ ᱦᱟᱸᱜ ᱚᱱᱟ ᱦᱤᱥᱟᱹᱵ ᱛᱤᱧ ᱵᱮᱱᱟᱣᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾